ᱡᱚᱦᱟᱨ ᱜᱟᱛᱮ ᱠᱚ, ᱮᱞ ᱮᱢ ᱚᱯᱷᱤᱥᱤᱭᱟᱞ ᱨᱮ ᱟᱨᱦᱚᱸ ᱢᱤᱫᱴᱟᱝ ᱵᱷᱤᱰᱤᱭᱳ ᱛᱮ ᱟᱯᱮ ᱠᱚ ᱥᱟᱢᱟᱝ ᱨᱤᱧ ᱦᱮᱡ ᱮᱱᱟ᱾ ᱢᱮᱱᱫᱟ, ᱟᱵᱚ ᱵᱚᱱ ᱵᱟᱲᱟᱭᱟ ᱵᱷᱟᱨᱚᱛ ᱫᱤᱥᱚᱢ ᱱᱤᱛ ᱟᱹᱰᱤ ᱜᱚᱨᱚᱵᱮ ᱟᱴᱠᱟᱨ ᱮᱫᱟ, ᱪᱮᱫᱟᱜ ᱥᱮ ᱪᱚᱱᱫᱨᱚᱡᱟᱱ 3 ᱡᱟᱦᱟᱸ ᱛᱟᱦᱮᱸ ᱠᱟᱱᱟ, ᱱᱚᱣᱟ ᱥᱟᱠᱥᱮᱥ ᱟᱠᱟᱱᱟ᱾ ᱢᱮᱱᱫᱚ ᱪᱚᱱᱫᱨᱚᱡᱟᱱ 3 ᱮᱠᱫᱚᱢ ᱪᱟᱸᱫᱳ ᱨᱮ ᱥᱮᱱ ᱠᱟᱛᱮ ᱪᱟᱸᱫᱳ ᱨᱮᱱᱟᱜ ᱡᱟᱦᱟᱸ ᱥᱟᱣᱩᱛᱷ ᱯᱳᱞ ᱠᱟᱱᱟ, ᱚᱸᱰᱮ ᱥᱚᱯᱷᱴ ᱞᱮᱱᱰᱤᱝ ᱦᱚᱸ ᱦᱩᱭ ᱟᱠᱟᱱᱟ ᱟᱨ ᱚᱸᱰᱮ ᱠᱷᱚᱱᱟᱜ ᱵᱤᱠᱨᱚᱢ ᱯᱷᱤᱰᱵᱮᱠ ᱦᱚᱸ ᱠᱳᱞ ᱮ ᱮᱛᱚᱦᱚᱵ ᱟᱠᱟᱫᱟ᱾ ᱢᱮᱱᱠᱷᱟᱱ ᱦᱚᱸᱜᱼᱚᱭ ᱡᱮ ᱪᱚᱱᱫᱨᱚᱡᱟᱱ 3 ᱥᱮᱱᱚᱜ ᱛᱟᱭᱚᱢ ᱨᱮ ᱤᱥᱨᱳ ᱨᱮ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱥᱟᱬᱮᱥᱤᱭᱟᱹ ᱠᱚ ᱢᱮᱱᱟᱜ ᱟᱠᱟᱫ ᱠᱚᱣᱟ, ᱥᱟᱱᱟᱢ ᱠᱚᱜᱮ ᱟᱹᱰᱤ ᱟᱭᱢᱟ ᱥᱟᱨᱦᱟᱣ᱾ ᱟᱨ ᱩᱱᱠᱩ ᱦᱚᱛᱮᱡ ᱛᱮᱜᱮ ᱛᱤᱦᱤᱧ ᱵᱷᱟᱨᱚᱛ ᱫᱤᱥᱚᱢ ᱢᱤᱫᱴᱟᱝ ᱜᱚᱨᱚᱵᱽ ᱨᱮᱱᱟᱜ ᱴᱷᱟᱶ ᱨᱮ ᱥᱮᱴᱮᱨ ᱟᱠᱟᱱᱟᱭ᱾ ᱢᱮᱱᱫᱚ 615 ᱠᱳᱴᱤ ᱴᱟᱠᱟ ᱨᱮᱱᱟᱜ ᱵᱟᱡᱮᱴ ᱛᱮ ᱪᱟᱸᱫᱳ ᱨᱮ ᱥᱮᱴᱮᱨᱚᱜ, ᱚᱱᱟ ᱦᱚᱸ ᱥᱟᱣᱩᱛᱷ ᱯᱳᱞ ᱨᱮ, ᱮᱠᱫᱚᱢ ᱱᱚᱣᱟ ᱡᱚᱛᱚ ᱫᱤᱥᱚᱢ ᱠᱷᱚᱱᱟᱜ ᱯᱳᱭᱞᱳ ᱵᱷᱟᱨᱚᱛ ᱫᱤᱥᱚᱢ ᱡᱮ ᱥᱟᱣᱩᱛᱷ ᱯᱳᱞ ᱨᱮ ᱪᱚᱱᱫᱨᱚᱡᱟᱱ 3 ᱠᱳᱞ ᱠᱟᱛᱮ ᱥᱟᱠᱥᱮᱥᱯᱷᱩᱞᱤ ᱥᱚᱯᱷᱴ ᱞᱮᱱᱰᱤᱝ ᱦᱩᱭ ᱟᱠᱟᱱᱟ᱾ ᱟᱹᱰᱤ ᱨᱟᱹᱥᱠᱟᱹᱣᱟᱱᱟᱜ ᱠᱟᱛᱷᱟ ᱠᱟᱱᱟ᱾ ᱟᱨ ᱱᱚᱣᱟ ᱨᱟᱹᱥᱠᱟᱹᱣᱟᱱᱟᱜ ᱰᱚᱜᱚᱨ ᱡᱟᱦᱟᱸᱭ ᱠᱚ ᱠᱷᱟᱹᱛᱤᱨ ᱦᱩᱭ ᱟᱠᱟᱱᱟ, ᱩᱱᱠᱩ ᱥᱟᱱᱟᱢ ᱥᱟᱬᱮᱥᱤᱭᱟᱹ ᱠᱚ ᱱᱚᱣᱟ ᱠᱨᱮᱰᱤᱴ ᱠᱚ ᱧᱟᱢᱟ᱾ ᱢᱮᱱᱠᱷᱟᱱ ᱟᱵᱚ ᱥᱟᱱᱛᱟᱲ ᱦᱚᱯᱚᱱᱟᱜ ᱦᱚᱸ ᱜᱚᱨᱚᱵᱽ ᱚᱠᱟ ᱴᱷᱮᱱ, ᱡᱮ ᱚᱱᱟ ᱪᱚᱱᱫᱨᱚᱡᱟᱱ 3 ᱨᱮ, ᱚᱱᱟ ᱤᱥᱨᱳ ᱨᱮ ᱠᱟᱹᱢᱤᱭᱟᱭ ᱟᱵᱚᱨᱮᱱ ᱦᱚᱸ ᱢᱤᱫ ᱦᱚᱲ ᱦᱚᱯᱚᱱ, ᱥᱟᱱᱛᱟᱲ ᱦᱚᱯᱚᱱ, ᱢᱤᱫ ᱥᱤᱵ ᱥᱚᱝᱠᱚᱨ ᱵᱮᱥᱨᱟ᱾ ᱨᱚᱯᱚᱲᱟᱵᱚᱱ ᱱᱩᱭ ᱥᱤᱵ ᱥᱚᱝᱠᱚᱨ ᱵᱮᱥᱨᱟ ᱟᱛᱮ, ᱱᱩᱭᱟᱜ ᱡᱤᱭᱚᱱ ᱠᱟᱹᱦᱱᱤ ᱟᱛᱮ᱾ ᱥᱤᱵ ᱥᱚᱝᱠᱚᱨ ᱵᱮᱥᱨᱟ, ᱡᱟᱦᱟᱸᱭ ᱫᱚ ᱤᱥᱨᱳ ᱨᱮᱱ ᱴᱮᱠᱱᱤᱠᱮᱞ ᱮᱥᱤᱥᱴᱮᱱᱴ ᱮ ᱛᱟᱦᱮᱸ ᱠᱟᱱᱟ, ᱱᱩᱭ ᱠᱷᱟᱹᱛᱤᱨ ᱛᱮ ᱛᱤᱦᱤᱧ ᱥᱟᱱᱛᱟᱲ ᱦᱚᱯᱚᱱ ᱠᱚᱦᱚᱸ ᱜᱚᱨᱚᱵᱽ ᱠᱚ ᱟᱴᱠᱟᱨ ᱮᱫᱟ᱾ ᱟᱨ ᱡᱟᱦᱟᱸ ᱚᱠᱛᱚ ᱩᱱᱤ ᱵᱮᱝᱜᱟᱞᱳᱨ ᱠᱷᱚᱱ ᱟᱭᱟᱜ ᱫᱤᱥᱚᱢ ᱚᱲᱟᱜ ᱛᱮ ᱦᱮᱡ ᱮᱱᱟᱭ ᱵᱳᱠᱟᱨᱳ ᱛᱮ, ᱩᱱ ᱠᱷᱟᱱ ᱜᱮ ᱩᱱᱤ ᱵᱟᱦᱟ ᱛᱷᱩᱯᱱᱟᱹᱜ ᱛᱮ ᱵᱟᱦᱟ ᱢᱟᱞᱟ ᱟᱨᱟᱣ ᱠᱟᱛᱮ ᱠᱚ ᱥᱟᱹᱜᱩᱱ ᱫᱟᱨᱟᱢ ᱟᱠᱟᱫᱮᱭᱟ᱾ ᱢᱮᱱᱫᱚ ᱩᱱᱤᱭᱟᱜ ᱚᱲᱟᱜ ᱡᱷᱟᱲᱠᱷᱚᱸᱰ ᱵᱳᱠᱟᱨᱳ ᱵᱷᱩᱴᱠᱟᱴᱟᱲ ᱟᱛᱳ, ᱟᱨ ᱚᱱᱟ ᱵᱷᱩᱴᱠᱟᱴᱟᱲ ᱟᱛᱳ ᱠᱷᱚᱱᱟᱜ ᱩᱱᱤᱭᱟᱜ ᱡᱟᱦᱟᱸ ᱡᱟᱨᱱᱤ ᱛᱟᱦᱮᱸ ᱠᱟᱱ ᱛᱟᱭᱟ ᱤᱥᱨᱳ ᱦᱟᱹᱵᱤᱡ ᱥᱮᱴᱮᱨᱚᱜ ᱨᱮᱱᱟᱜ, ᱱᱚᱣᱟ ᱛᱤᱦᱤᱧ ᱵᱟᱰᱟᱭ ᱨᱮᱱᱟᱜ ᱞᱟᱹᱠᱛᱤ ᱦᱚᱸ ᱢᱮᱱᱟᱜ ᱟᱠᱟᱫᱟ᱾ ᱡᱩᱫᱤᱭᱳ ᱩᱱᱟᱹᱜ ᱥᱚᱦᱚᱡ ᱵᱟᱝ ᱛᱟᱦᱮᱸ ᱠᱟᱱ ᱛᱟᱭᱟ ᱥᱮ ᱩᱱᱟᱹᱜ ᱟᱞᱜᱟ ᱵᱟᱝ ᱛᱟᱦᱮᱸ ᱠᱟᱱᱟ ᱤᱥᱨᱳ ᱦᱟᱹᱵᱤᱡ ᱥᱮᱴᱮᱨᱚᱜ ᱛᱮ, ᱢᱮᱱᱫᱚ ᱩᱱᱤᱭᱟᱜ ᱦᱩᱰᱤᱧ ᱡᱤᱭᱚᱱ ᱠᱷᱚᱱᱟᱜ ᱡᱟᱦᱟᱸ ᱞᱮᱠᱟ ᱛᱚᱦᱚᱫ ᱦᱟᱲᱟᱜ, ᱡᱟᱦᱟᱸ ᱞᱮᱠᱟ ᱯᱨᱚᱵᱞᱮᱢ ᱟᱡ ᱥᱟᱢᱟᱝ ᱨᱮ ᱯᱟᱲᱟᱣ ᱠᱟᱱᱟ, ᱚᱱᱟ ᱥᱟᱱᱟᱢ ᱠᱚ ᱮᱲᱟᱣ ᱠᱟᱛᱮ ᱠᱟᱱᱟ᱾ ᱢᱮᱱᱫᱚ ᱩᱱᱤᱭᱟᱜ ᱦᱩᱰᱤᱧ ᱡᱤᱭᱚᱱ ᱨᱮ ᱡᱩᱫᱤ ᱵᱚᱱ ᱧᱮᱞᱟ ᱥᱮ ᱜᱷᱟᱨᱚᱸᱡᱽ ᱡᱤᱭᱚᱱ ᱨᱮ ᱡᱩᱫᱤ ᱵᱚᱱ ᱧᱮᱞᱟ, ᱟᱡ ᱵᱟᱵᱟ ᱡᱟᱦᱟᱸᱭ ᱠᱟᱱᱟᱭ, ᱱᱩᱭ ᱢᱤᱫ ᱪᱟᱹᱥᱤ ᱦᱚᱲ ᱠᱟᱱᱟᱭ, ᱪᱟᱥ ᱠᱟᱹᱢᱤ ᱠᱟᱛᱮ ᱫᱤᱱᱟᱹᱢ ᱦᱤᱞᱳᱜ ᱡᱤᱭᱚᱱ ᱠᱚ ᱠᱷᱟᱸᱰᱟᱣ ᱛᱟᱠᱚᱣᱟ᱾ ᱟᱡ ᱟᱭᱳ ᱡᱟᱦᱟᱸᱭ ᱠᱟᱱᱟᱭ, ᱩᱱᱤ ᱯᱟᱛᱲᱟ ᱟᱹᱠᱷᱨᱤᱧᱮ ᱪᱟᱞᱟᱜᱼᱟ, ᱢᱮᱱᱫᱚ 35 ᱠᱤᱞᱳᱢᱤᱴᱟᱨ ᱛᱟᱲᱟᱢ ᱠᱟᱛᱮ ᱮ ᱪᱟᱞᱟᱜᱼᱟ, ᱚᱱᱟ ᱛᱟᱭᱚᱢ ᱯᱟᱛᱲᱟᱭ ᱟᱹᱠᱷᱨᱤᱧᱟ᱾ ᱟᱨ ᱤᱱᱠᱟᱹ ᱠᱟᱛᱮ ᱜᱷᱟᱨᱚᱸᱡᱽ ᱪᱟᱞᱟᱜ ᱠᱟᱱ ᱛᱟᱠᱚ ᱛᱟᱦᱮᱸᱫ᱾ ᱢᱮᱱᱫᱚ ᱫᱟᱜ ᱢᱟᱹᱲᱤ ᱡᱚᱢ ᱠᱟᱛᱮ ᱱᱩᱭᱟᱜ ᱚᱞ ᱯᱟᱲᱦᱟᱣ ᱪᱮᱢᱮᱫ᱾ ᱢᱮᱱᱫᱚ ᱫᱟᱜ ᱢᱟᱹᱲᱤ ᱡᱚᱢ ᱠᱟᱛᱮ ᱛᱤᱦᱤᱧ ᱦᱟᱹᱵᱤᱡ ᱨᱮᱱᱟᱜ ᱡᱟᱨᱱᱤ ᱤᱥᱨᱳ ᱦᱟᱹᱵᱤᱡ ᱮ ᱥᱮᱴᱮᱨ ᱟᱠᱟᱱᱟ᱾ ᱟᱨ ᱱᱚᱣᱟᱛᱮ ᱥᱟᱱᱟᱢ ᱥᱟᱱᱛᱟᱲ ᱦᱚᱯᱚᱱ ᱪᱮᱫ ᱜᱚᱴᱟ ᱵᱷᱟᱨᱚᱛ ᱫᱤᱥᱚᱢ ᱴᱷᱮᱱ ᱱᱩᱭ ᱱᱤᱛ ᱢᱤᱫᱴᱟᱝ ᱟᱭᱠᱚᱱ ᱠᱟᱱᱟᱭ, ᱡᱮ ᱱᱩᱱᱟᱹᱜ ᱨᱮᱸᱜᱮᱡ ᱜᱷᱟᱨᱚᱸᱡᱽ ᱛᱟᱞᱟ ᱛᱮᱦᱚᱸ ᱛᱤᱦᱤᱧ ᱤᱥᱨᱳ ᱞᱮᱠᱟᱱ ᱢᱤᱫᱴᱟᱝ ᱡᱟᱭᱜᱟ ᱨᱮ ᱴᱷᱟᱶ ᱨᱮ ᱢᱮᱱᱟᱭ ᱟᱠᱟᱫᱮᱭᱟ᱾ ᱛᱤᱦᱤᱧ ᱡᱟᱦᱟᱸ ᱨᱮ ᱪᱚᱱᱫᱨᱚᱡᱟᱱ 3 ᱥᱟᱠᱥᱮᱥᱯᱷᱩᱞ ᱟᱠᱟᱱᱟ, ᱠᱷᱟᱹᱞᱤ ᱪᱚᱱᱫᱨᱚᱡᱟᱱ 3 ᱨᱮᱜᱮ ᱠᱤ ᱛᱟᱦᱮᱸ ᱟᱠᱟᱱᱟᱭ? ᱵᱟᱝᱟ, ᱱᱚᱣᱟ ᱵᱟᱵᱚᱫ ᱛᱮ ᱟᱨᱦᱚᱸ ᱠᱟᱹᱴᱤᱡ ᱵᱟᱲᱟᱭ ᱨᱮᱱᱟᱜ ᱢᱮᱱᱟᱜ ᱟᱠᱟᱫᱟ᱾ ᱢᱮᱱᱫᱚ ᱥᱤᱵ ᱥᱚᱝᱠᱚᱨ ᱵᱮᱥᱨᱟ ᱵᱟᱵᱚᱫ ᱛᱮ ᱡᱚᱠᱷᱚᱱ ᱵᱚᱱ ᱵᱟᱲᱟᱭᱟ, ᱥᱤᱵ ᱥᱚᱝᱠᱚᱨ ᱵᱮᱥᱨᱟ ᱡᱟᱦᱟᱸᱭ ᱵᱷᱩᱴᱠᱟᱹᱴᱟᱲ ᱟᱛᱳ ᱠᱷᱚᱱᱟᱜ ᱛᱟᱲᱟᱢ ᱮ ᱮᱦᱚᱵ ᱞᱮᱫ ᱛᱟᱦᱮᱸᱫ, ᱚᱞᱚᱜ ᱯᱟᱲᱦᱟᱜ ᱨᱮᱦᱚᱸ ᱦᱟᱛᱟᱝ ᱟᱹᱰᱤ ᱞᱟᱥᱮᱨ ᱛᱟᱦᱮᱸ ᱠᱟᱱ ᱛᱟᱭᱟ, ᱟᱨ ᱡᱟᱦᱟᱸ ᱠᱷᱟᱹᱛᱤᱨ ᱛᱮ ᱩᱱᱤ ᱢᱮᱴᱨᱤᱠ ᱡᱚᱠᱷᱚᱱᱮ ᱮᱢ ᱞᱮᱫ ᱛᱟᱦᱮᱸᱫ, ᱵᱤᱰᱟᱹᱣ ᱥᱠᱩᱞ ᱨᱮ ᱴᱚᱯᱟᱨ ᱮ ᱛᱟᱦᱮᱸ ᱟᱠᱟᱱᱟ᱾ ᱟᱨ ᱚᱱᱟ ᱛᱟᱭᱚᱢ ᱩᱱᱤ ᱤᱞᱮᱠᱴᱨᱚᱱᱤᱠᱥ ᱴᱨᱮᱰ ᱛᱮ IIT ᱠᱚᱨᱟᱣ ᱟᱠᱟᱫ ᱟᱭ, ᱟᱨ ᱵᱟᱹᱭ ᱵᱟᱹᱭ ᱛᱮ ᱚᱸᱰᱮ ᱠᱷᱚᱱᱟᱜ ᱛᱟᱲᱟᱢ ᱰᱟᱦᱟᱨ ᱮᱛᱚᱦᱚᱵ ᱟᱠᱟᱱ ᱛᱟᱭᱟ᱾ ᱟᱨ ᱩᱱᱤ 2005 ᱥᱟᱹᱦᱤᱛ ᱨᱮ ᱤᱥᱨᱳ ᱨᱮ ᱩᱱᱤᱭᱟᱜ ᱥᱤᱞᱮᱠᱥᱚᱱ ᱦᱩᱭ ᱟᱠᱟᱱ ᱛᱟᱭᱟ᱾ ᱤᱥᱨᱳ ᱨᱮ ᱥᱤᱞᱮᱠᱥᱚᱱ ᱠᱟᱛᱮ ᱪᱚᱱᱫᱨᱚᱡᱟᱱ 1, ᱪᱚᱱᱫᱨᱚᱡᱟᱱ 2, ᱪᱚᱱᱫᱨᱚᱡᱟᱱ 3 ᱯᱮᱭᱟ ᱯᱨᱚᱡᱮᱠᱴ ᱨᱮᱜᱮᱭ ᱠᱟᱹᱢᱤ ᱟᱠᱟᱫᱼᱟ᱾ ᱢᱩᱪᱟᱹᱫ ᱨᱮ ᱪᱚᱱᱫᱨᱚᱡᱟᱱ 3 ᱱᱚᱣᱟ ᱯᱨᱚᱡᱮᱠᱴ ᱨᱮ ᱠᱟᱹᱢᱤ ᱠᱟᱛᱮ ᱟᱡ ᱦᱚᱸᱭ ᱥᱟᱠᱥᱮᱥ ᱮᱱᱟ, ᱜᱚᱴᱟ ᱫᱤᱥᱚᱢ ᱦᱚᱸᱭ ᱥᱟᱠᱥᱮᱥ ᱮᱱᱟ, ᱜᱚᱴᱟ ᱫᱤᱥᱚᱢ ᱠᱚ ᱜᱚᱨᱚᱵ ᱮᱱᱟ᱾ ᱚᱱᱟ ᱵᱟᱵᱚᱛ ᱟᱨᱦᱚᱸ ᱢᱤᱫᱴᱟᱝ ᱠᱟᱛᱷᱟ, ᱡᱮ ᱟᱡ ᱨᱮᱱ ᱡᱟᱦᱟᱸᱭ ᱚᱲᱟᱜ ᱜᱚᱢᱠᱮ ᱠᱟᱱᱟᱭ, ᱚᱲᱟᱜ ᱮᱨᱟ ᱠᱟᱱᱟᱭ, ᱩᱱᱤ ᱦᱚᱸ ᱤᱥᱨᱳ ᱨᱮᱜᱮᱭ ᱠᱟᱹᱢᱤᱭᱟᱭ᱾ ᱩᱱᱤ ᱥᱚᱯᱷᱴᱣᱮᱭᱟᱨ ᱤᱧᱡᱤᱱᱤᱭᱟᱨ ᱞᱮᱠᱟᱛᱮ ᱤᱥᱨᱳ ᱨᱮᱭ ᱠᱟᱹᱢᱤᱭᱟᱭ᱾ ᱱᱩᱭ ᱨᱮᱱ ᱵᱟᱨᱭᱟ ᱠᱩᱲᱤ ᱜᱤᱫᱟᱹᱨ ᱛᱟᱭ, ᱩᱱᱠᱤᱱ ᱡᱩᱲᱣᱟ ᱠᱟᱱᱟ ᱠᱤᱱ, ᱵᱮᱝᱜᱟᱞᱳᱨ ᱨᱮᱠᱚ ᱛᱟᱦᱮᱱᱟ᱾ ᱢᱮᱱᱠᱷᱟᱱ ᱱᱚᱣᱟ ᱥᱟᱠᱥᱮᱥ ᱧᱟᱢ ᱛᱟᱭᱚᱢ ᱚᱲᱟᱜ ᱟᱹᱛᱩ ᱫᱤᱥᱚᱢ ᱦᱮᱡ ᱟᱨ ᱟᱹᱛᱩ ᱫᱤᱥᱚᱢ ᱨᱮᱱ ᱦᱚᱲ ᱦᱚᱸ ᱩᱱᱤ ᱥᱟᱞᱟᱜ ᱧᱟᱯᱟᱢ ᱠᱟᱛᱮ ᱡᱟᱦᱟᱸ ᱨᱚᱯᱚᱲ, ᱡᱟᱦᱟᱸ ᱨᱟᱹᱥᱠᱟᱹ, ᱡᱟᱦᱟᱸ ᱜᱚᱨᱚᱵᱽ, ᱱᱚᱣᱟ ᱪᱤᱠᱟᱹᱛᱮᱢ ᱩᱠᱩ ᱫᱚᱦᱚᱭᱟ? ᱟᱨ ᱚᱱᱟ ᱜᱚᱨᱚᱵᱽ ᱨᱮᱱᱟᱜ ᱪᱤᱛᱟᱹᱨ ᱜᱮ ᱧᱮᱞ ᱧᱟᱢ ᱟᱠᱟᱱᱟ ᱡᱷᱟᱲᱠᱷᱚᱸᱰ ᱯᱚᱱᱚᱛ ᱵᱳᱠᱟᱨᱳ ᱨᱮ᱾ ᱢᱮᱱᱫᱚ ᱦᱚᱸᱜᱼᱚᱭ ᱡᱮ ᱱᱩᱭᱟᱜ ᱛᱟᱲᱟᱢ ᱰᱟᱦᱟᱨ ᱩᱱᱟᱹᱜ ᱡᱮᱞᱮᱧ ᱛᱟᱦᱮᱸ ᱟᱠᱟᱱ, ᱦᱚᱸᱜᱼᱚᱭ ᱡᱮ ᱩᱱᱟᱹᱜ ᱛᱟᱲᱟᱢ ᱰᱟᱦᱟᱨ ᱨᱮ ᱩᱱᱟᱹᱜ ᱛᱚᱦᱚᱫ ᱦᱟᱲᱟᱜ ᱛᱟᱦᱮᱸ ᱟᱠᱟᱱ, ᱡᱚᱛᱚ ᱠᱷᱚᱱᱟᱜ ᱢᱟᱨᱟᱝ ᱟᱱᱟᱴ ᱠᱟᱹᱣᱰᱤ ᱟᱱᱟᱴ, ᱢᱮᱱᱠᱷᱟᱱ ᱚᱱᱟ ᱠᱟᱹᱣᱰᱤ ᱟᱱᱟᱴ ᱛᱟᱦᱮᱱ ᱛᱩᱞᱩᱡ ᱦᱚᱸ ᱩᱱᱤ ᱵᱟᱝ ᱠᱚ ᱟᱠᱚᱴ ᱫᱟᱲᱮ ᱠᱟᱣᱫᱮᱭᱟ᱾ ᱩᱱᱤᱭᱟᱜ ᱡᱟᱦᱟᱸ ᱮᱢᱵᱤᱥᱮᱱ ᱛᱟᱦᱮᱸ ᱠᱟᱱ ᱛᱟᱭᱟ ᱤᱥᱨᱳ ᱨᱮ ᱥᱮᱴᱮᱨᱚᱜ ᱨᱮᱱᱟᱜ, ᱚᱸᱰᱮ ᱥᱮᱴᱮᱨᱮᱱ ᱜᱮᱭᱟᱭ᱾ ᱟᱨ ᱚᱸᱰᱮ ᱥᱮᱴᱮᱨ ᱠᱟᱛᱮ ᱱᱚᱣᱟ ᱛᱤᱦᱤᱧ ᱪᱚᱱᱫᱨᱚᱡᱟᱱ 3 ᱡᱟᱦᱟᱸ ᱚᱸᱰᱮ ᱥᱚᱯᱷᱴᱞᱤ ᱞᱚᱧᱪᱤᱝ ᱡᱟᱦᱟᱸ ᱥᱟᱠᱥᱮᱥᱯᱷᱩᱞ ᱟᱠᱟᱱᱟ, ᱚᱱᱟ ᱨᱮᱦᱚᱸ ᱡᱮ ᱩᱱᱤᱭᱟᱜ ᱮᱱᱮᱢ ᱟᱹᱰᱤ ᱜᱟᱱ ᱢᱮᱱᱟᱜ ᱟᱠᱟᱫ ᱛᱟᱭᱟ, ᱡᱟᱦᱟᱸ ᱠᱷᱟᱹᱛᱤᱨ ᱛᱮ ᱛᱤᱦᱤᱧ ᱜᱚᱴᱟ ᱨᱮᱱ ᱥᱟᱱᱛᱟᱲ ᱦᱚᱸ ᱜᱚᱨᱚᱵᱽ ᱠᱚ ᱟᱴᱠᱟᱨᱮᱜᱼᱟ᱾ ᱠᱷᱟᱹᱞᱤ ᱢᱤᱫᱴᱟᱝ ᱥᱤᱵ ᱥᱚᱝᱠᱚᱨ ᱵᱮᱥᱨᱟ ᱫᱚ ᱵᱟᱝᱟ, ᱥᱟᱱᱛᱟᱲ ᱥᱟᱶᱛᱟ ᱨᱮ ᱟᱭᱢᱟ ᱜᱟᱱ ᱱᱚᱝᱠᱟᱱ ᱥᱤᱵ ᱥᱚᱝᱠᱚᱨ ᱵᱮᱥᱨᱟ ᱢᱮᱱᱟᱜ ᱟᱠᱟᱫ ᱠᱚᱣᱟ, ᱟᱨᱦᱚᱸ ᱠᱚ ᱦᱩᱭᱩᱜᱚᱜᱼᱟ᱾ ᱱᱩᱭ ᱧᱮᱞ ᱛᱟᱭᱚᱢ ᱟᱨᱦᱚᱸ ᱟᱵᱚᱨᱮᱱ ᱡᱩᱣᱟᱹᱱ ᱠᱚᱲᱟ ᱠᱚ, ᱡᱩᱣᱟᱹᱱ ᱠᱩᱲᱤ ᱠᱚᱠᱚ ᱞᱟᱦᱟ ᱦᱤᱡᱩᱜᱚᱜᱼᱟ, ᱱᱚᱣᱟ ᱫᱚ ᱟᱸᱥ ᱛᱟᱦᱮᱱ ᱜᱮᱭᱟ᱾ ᱟᱵᱚ ᱥᱟᱱᱛᱟᱲ ᱥᱟᱶᱛᱟ ᱨᱮ ᱱᱚᱝᱠᱟ ᱟᱭᱢᱟ ᱯᱟᱹᱴᱷᱩᱣᱟᱹ ᱢᱮᱱᱟᱜ ᱟᱠᱟᱫ ᱠᱚᱣᱟ, ᱡᱟᱦᱟᱸᱭ ᱠᱚᱣᱟᱜ ᱦᱟᱛᱟᱝ ᱟᱹᱰᱤ ᱠᱷᱟᱱ ᱟᱹᱰᱤ ᱜᱮ ᱞᱟᱥᱮᱨ ᱛᱟᱠᱚᱣᱟ᱾ ᱦᱚᱭᱛᱚ ᱠᱟᱹᱣᱰᱤ ᱟᱱᱟᱴ ᱠᱷᱟᱹᱛᱤᱨ ᱛᱮ ᱩᱱᱠᱩ ᱢᱚᱱᱮ ᱨᱮ ᱚᱱᱟ ᱫᱟᱲᱮ ᱵᱟᱠᱚ ᱧᱟᱢᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱵᱟᱰᱟᱭ ᱠᱟᱜ ᱨᱮᱱᱟᱜ ᱢᱮᱱᱟᱜ ᱟᱠᱟᱫᱟ, ᱡᱮ ᱡᱟᱦᱟᱱ ᱟᱱᱟᱴ ᱜᱮ ᱟᱱᱟᱴ ᱵᱟᱝ ᱠᱟᱱᱟ, ᱡᱩᱫᱤ ᱟᱢᱟᱜ ᱢᱚᱱᱮ ᱢᱮᱱᱟᱜ ᱟᱠᱟᱫᱟ᱾ ᱟᱨ ᱛᱤᱦᱤᱧ ᱨᱮᱱ ᱡᱩᱣᱟᱹᱱ ᱯᱤᱲᱦᱤ ᱠᱚ ᱱᱚᱰᱮ ᱠᱷᱚᱱ ᱱᱚᱣᱟ ᱜᱮ ᱥᱤᱠᱷᱱᱟᱹᱛ ᱦᱟᱛᱟᱣ ᱨᱮᱱᱟᱜ ᱠᱟᱱᱟ ᱡᱮ ᱫᱟᱜ ᱢᱟᱹᱲᱤ ᱡᱚᱢ ᱠᱟᱛᱮᱫ ᱡᱟᱦᱟᱸᱭ ᱤᱥᱨᱳᱭ ᱥᱮᱴᱮᱨ ᱟᱠᱟᱱᱟ ᱥᱤᱵ ᱥᱚᱝᱠᱚᱨ ᱵᱮᱥᱨᱟ, ᱩᱱᱤ ᱟᱭᱠᱚᱱ ᱥᱟᱢᱟᱝ ᱨᱮ ᱫᱚᱦᱚ ᱠᱟᱛᱮᱫ ᱥᱟᱱᱟᱢ ᱯᱟᱹᱴᱷᱩᱣᱟᱹ ᱜᱮ ᱛᱤᱦᱤᱧ ᱞᱟᱦᱟᱜ ᱨᱮᱱᱟᱜ ᱞᱟᱹᱠᱛᱤ ᱢᱮᱱᱟᱜ ᱟᱠᱟᱫᱟ᱾ ᱥᱟᱱᱟᱢ ᱯᱟᱹᱴᱷᱩᱣᱟᱹ ᱜᱮ ᱛᱤᱦᱤᱧ ᱥᱮᱴᱮᱨ ᱫᱟᱲᱮᱭᱟᱜᱼᱟ ᱠᱚ ᱤᱥᱨᱳ ᱨᱮ, ᱥᱟᱱᱟᱢ ᱯᱟᱹᱴᱷᱩᱣᱟᱹ ᱜᱮ ᱛᱤᱦᱤᱧ ᱥᱮᱴᱮᱨ ᱫᱟᱲᱮᱭᱟᱜᱼᱟ ᱠᱚ ᱱᱟᱥᱟ ᱨᱮ, ᱢᱟᱨᱟᱝ ᱢᱟᱨᱟᱝ ᱴᱷᱟᱶ ᱨᱮ᱾ ᱡᱟᱦᱟᱸᱭᱟᱜ ᱮᱢᱵᱤᱥᱮᱱ ᱩᱱᱤ ᱧᱟᱢ ᱫᱟᱲᱮᱭᱟᱜᱼᱟᱭ ᱥᱮ ᱚᱱᱟ ᱮᱢᱵᱤᱥᱮᱱ ᱩᱱᱤ ᱦᱟᱥᱤᱞ ᱫᱟᱲᱮᱭᱟᱜᱼᱟᱭ, ᱡᱩᱫᱤ ᱢᱚᱱᱮ ᱨᱮ ᱡᱳᱨ ᱢᱮᱱᱟᱜ ᱟᱠᱟᱫᱟ᱾ ᱱᱚᱰᱮ ᱨᱮᱸᱜᱮᱡ ᱟᱱᱟᱴ ᱫᱚ ᱵᱟᱝ ᱠᱟᱱᱟ, ᱱᱚᱰᱮ ᱠᱟᱹᱣᱰᱤ ᱟᱱᱟᱴ ᱫᱚ ᱵᱟᱝ ᱠᱟᱱᱟ, ᱱᱚᱰᱮ ᱟᱱᱟᱴ ᱦᱩᱭᱩᱜᱚᱜ ᱠᱟᱱᱟ ᱢᱚᱱᱮ᱾ ᱡᱩᱫᱤ ᱢᱚᱱᱮ ᱨᱮ ᱫᱟᱲᱮ ᱢᱮᱱᱟᱜ ᱟᱠᱟᱫᱟ, ᱮᱸᱰᱮᱠᱷᱟᱱ ᱪᱮᱫ ᱟᱱᱟᱴ ᱦᱚᱸ ᱟᱨ ᱟᱱᱟᱴ ᱜᱮ ᱵᱟᱝ ᱢᱚᱱᱮᱜᱚᱜᱼᱟ᱾ ᱥᱤᱵ ᱥᱚᱝᱠᱚᱨ ᱵᱮᱥᱨᱟ ᱵᱟᱵᱚᱫ ᱛᱮ ᱡᱟᱦᱟᱸ ᱵᱟᱰᱟᱭ ᱨᱮᱱᱟᱜ ᱛᱟᱦᱮᱸ ᱠᱟᱱᱟ, ᱦᱩᱰᱤᱧ ᱢᱟᱪᱷᱟ ᱤᱱᱯᱷᱚᱨᱢᱮᱥᱚᱱ ᱟᱯᱮ ᱠᱚ ᱛᱟᱞᱟᱨᱮᱧ ᱪᱟᱞ ᱠᱮᱜᱼᱟ᱾ ᱟᱨ ᱱᱚᱝᱠᱟ ᱜᱮ ᱥᱟᱶᱨᱮ ᱛᱟᱦᱮᱱ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱡᱚᱦᱟᱨ᱾